ᱟᱢᱟᱜ ᱥᱮᱨᱮᱧ ᱟᱸᱡᱚᱢ ᱛᱮᱜᱮ ᱤᱧ ᱫᱩᱧ ᱯᱟᱜᱽᱞᱟᱦᱟ᱾ ᱥᱟᱱᱛᱟᱞᱤ ᱥᱤᱱᱮᱢᱟ ᱟᱨ ᱮᱞᱵᱟᱢ ᱡᱮᱜᱮᱛ ᱨᱤᱱᱤᱡ ᱢᱤᱫ ᱧᱩᱛᱩᱢᱟᱱ ᱥᱮᱨᱮᱧ ᱤᱯᱤᱞ ᱟᱨ ᱥᱮᱨᱮᱧ ᱥᱤᱠᱟᱹᱨᱤᱭᱟᱹ ᱵᱟᱥᱮᱱ ᱢᱩᱨᱢᱩ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱟᱹᱜᱤᱫ ᱮ ᱵᱟᱹᱜᱤ ᱥᱟᱹᱨᱤᱭᱟᱜ ᱵᱚᱱᱟ᱾ ᱵᱟᱥᱮᱱ ᱢᱩᱨᱢᱩ ᱛᱤᱠᱤᱱ ᱫᱚ ᱥᱟᱱᱛᱟᱞᱤ ᱥᱮᱨᱮᱧ ᱤᱱᱰᱟᱥᱴᱨᱤ ᱨᱮᱱ ᱢᱤᱫ ᱢᱩᱛᱩᱞ ᱠᱷᱩᱱᱴᱤ ᱞᱮᱠᱟ ᱠᱤᱱ ᱛᱟᱦᱮᱸ ᱠᱟᱱᱟ᱾ ᱵᱟᱥᱮᱱ ᱢᱩᱨᱢᱩ ᱳᱰᱤᱥᱟ ᱯᱚᱱᱚᱛ ᱨᱮᱱᱟᱝ ᱢᱚᱭᱩᱨᱵᱷᱚᱸᱡᱽ ᱡᱤᱞᱟ ᱨᱮᱭᱟᱜ ᱵᱤᱡᱚᱭᱛᱟᱲᱟ ᱵᱞᱚᱠ ᱨᱮᱱᱟᱝ ᱢᱤᱫ ᱟᱹᱛᱩ ᱵᱟᱲᱟ ᱡᱤᱭᱟᱱᱤ ᱟᱹᱛᱩ ᱨᱮᱱ ᱛᱟᱦᱮᱸ ᱠᱟᱱᱟᱭ᱾ ᱥᱟᱨᱟ ᱵᱮᱲᱟ, ᱥᱟᱨᱟ ᱜᱷᱟᱱᱮ, ᱥᱟᱨᱟ ᱵᱮᱲᱟ, ᱟᱢᱟᱜ ᱥᱮᱨᱮᱧᱤᱧ ᱟᱸᱡᱚᱢᱟ, ᱟᱢᱟᱜ ᱥᱮᱨᱮᱧᱤᱧ ᱟᱸᱡᱚᱢᱟ, ᱟᱢᱟᱜ ᱥᱮᱨᱮᱧ ᱟᱸᱡᱚᱢ ᱛᱮᱜᱮ ᱤᱧ ᱫᱩᱧ ᱯᱟᱜᱽᱞᱟ ᱟᱠᱟᱱᱟ᱾ ᱩᱱᱠᱤᱱᱟᱜ ᱦᱚᱲᱢᱚ ᱨᱮ ᱢᱟᱲᱟᱝ ᱵᱤᱢᱟᱨ ᱟᱡᱟᱨ ᱠᱚᱫᱚ ᱵᱟᱭ ᱛᱟᱦᱮᱸ ᱠᱟᱱᱟ᱾ 7 ᱡᱩᱱ 2020 ᱦᱤᱞᱳᱜ ᱟᱹᱭᱩᱵ ᱵᱮᱲᱟ ᱟᱪᱠᱟ ᱜᱮ ᱵᱚᱦᱚᱜ ᱠᱚ ᱦᱟᱹᱥᱩ ᱮᱛᱚᱦᱚᱵ ᱮᱱᱟ᱾ ᱟᱫᱚ ᱨᱟᱱ ᱠᱚ ᱡᱚᱢ ᱠᱟᱛᱮ ᱵᱮᱥ ᱠᱤᱱ ᱵᱩᱡᱷᱟᱹᱣ ᱠᱮᱫ ᱛᱮ ᱡᱟᱹᱯᱤᱫ ᱠᱮᱫᱟ᱾ ᱢᱮᱱᱠᱷᱟᱱ ᱥᱮᱛᱟᱜ ᱵᱮᱲᱟ ᱟᱹᱭᱩᱵ ᱵᱮᱲᱟ ᱞᱮᱠᱟ ᱟᱨᱦᱚᱸ ᱴᱟᱴᱠᱟ ᱜᱮ ᱦᱟᱹᱥᱩ ᱮᱛᱚᱦᱚᱵ ᱮᱱᱟ ᱟᱨ ᱰᱟᱠᱴᱚᱨ ᱚᱲᱟᱜ ᱟᱹᱜᱩ ᱥᱮᱴᱮᱨ ᱢᱟᱲᱟᱝ ᱛᱮᱜᱮ ᱠᱤᱱ ᱱᱚᱣᱟ ᱫᱷᱟᱹᱨᱛᱤ ᱫᱚᱠᱤᱱ ᱵᱟᱹᱜᱤ ᱥᱟᱹᱨᱤᱭᱟᱜ ᱱᱟ᱾ ᱵᱟᱥᱮᱱ ᱢᱩᱨᱢᱩ ᱛᱤᱠᱤᱱᱟᱜ ᱩᱢᱮᱨ ᱫᱚ ᱢᱟᱛᱨᱚ 33 ᱵᱚᱪᱷᱚᱨ ᱛᱟᱦᱮᱸ ᱠᱟᱱᱟ ᱟᱨ ᱩᱱᱠᱤᱱ ᱫᱚ ᱥᱟᱱᱛᱟᱞᱤ ᱯᱷᱤᱞᱢ ᱤᱱᱰᱟᱥᱴᱨᱤ ᱟᱨ ᱮᱞᱵᱟᱢ ᱡᱮᱜᱮᱛ ᱨᱮ 100ᱴᱤ ᱠᱷᱚᱱ ᱵᱟᱹᱲᱛᱤ ᱥᱮᱨᱮᱧ ᱠᱤᱱ ᱥᱮᱨᱮᱧ ᱟᱠᱟᱫᱟ᱾ ᱟᱨᱦᱚᱸ ᱟᱥᱟ ᱛᱟᱦᱮᱸ ᱠᱟᱱᱟ ᱡᱮ ᱩᱱᱠᱤᱱᱟᱜ ᱨᱟᱦᱟ ᱱᱚᱣᱟ ᱞᱩᱛᱩᱨ ᱨᱮ ᱛᱟᱨᱠᱚᱜᱼᱟ ᱢᱮᱱᱛᱮ, ᱢᱮᱱᱠᱷᱟᱱ ᱵᱚᱥᱮᱱ ᱫᱟ ᱟᱵᱚ ᱠᱚ ᱛᱟᱞᱟ ᱦᱚᱨ ᱨᱮ ᱵᱟᱹᱜᱤᱭᱟᱫ ᱵᱚᱱᱟ᱾ ᱱᱤᱛᱚᱜ ᱫᱚ ᱩᱱᱠᱤᱱᱟᱜ ᱥᱮᱨᱮᱧ ᱠᱚᱜᱮ ᱟᱵᱚ ᱛᱟᱞᱟᱨᱮ ᱡᱟᱭᱡᱩᱜᱽ ᱞᱟᱹᱜᱤᱫ ᱛᱟᱦᱮᱸᱭᱮᱱᱟ᱾ ᱯᱷᱤᱫᱟ ᱞᱮᱱᱟ ᱜᱩᱱ ᱠᱚᱦᱚᱸ ᱛᱟᱢ ᱱᱟᱯᱟᱭ ᱜᱮᱭᱟ, ᱜᱩᱱ ᱛᱮᱦᱚᱸ ᱵᱟᱹᱧ ᱪᱟᱸᱫᱟ ᱞᱮᱱᱟ᱾ ᱨᱩᱯ ᱠᱚᱢᱟ ᱛᱟᱢ ᱪᱮᱦᱨᱟ ᱜᱮᱭᱟ, ᱨᱩᱯ ᱨᱮᱢᱟ ᱵᱟᱹᱧ ᱯᱷᱤᱫᱟ ᱞᱮᱱᱟ, ᱜᱩᱱ ᱠᱚᱦᱚᱸ ᱛᱟᱢ᱾ ᱥᱟᱱᱛᱟᱞᱤ ᱯᱷᱤᱞᱢ ᱤᱱᱰᱟᱥᱴᱨᱤ ᱨᱮᱱ ᱥᱩᱯᱟᱨᱥᱴᱟᱨ ᱞᱟᱠᱷᱟᱱ ᱥᱚᱨᱮᱱ, ᱨᱟᱡᱩᱨᱟᱡᱽ ᱵᱤᱨᱳᱞᱤ, ᱵᱤᱨ ᱵᱟᱦᱟ ᱦᱟᱸᱥᱫᱟ, ᱥᱚᱱᱤ ᱢᱩᱨᱢᱩ, ᱟᱦᱞᱟ ᱴᱩᱰᱩ ᱢᱩᱨᱢᱩ, ᱡᱚᱭᱯᱨᱚᱠᱟᱥ ᱢᱩᱨᱢᱩ, ᱥᱟᱱᱛᱟᱞᱤ ᱥᱤᱝᱜᱟᱨ ᱨᱟᱢ ᱢᱟᱨᱰᱤ, ᱰᱟᱭᱨᱮᱠᱴᱚᱨ ᱫᱤᱯᱚᱠ ᱵᱮᱥᱨᱟ ᱮᱢᱟᱱ ᱠᱚ ᱯᱷᱮᱥᱵᱩᱠ ᱫᱟᱨᱟᱭ ᱛᱮ ᱟᱠᱚᱣᱟᱜ ᱫᱩᱠ ᱠᱚ ᱥᱚᱫᱚᱨ ᱠᱮᱫᱟ᱾ ᱤᱧ ᱟᱸᱡᱚᱢᱟ ᱟᱢᱟᱜ ᱥᱮᱨᱮᱧ ᱟᱸᱡᱚᱢ ᱛᱮᱜᱮ ᱤᱧ ᱫᱩᱧ ᱯᱟᱜᱽᱞᱟ ᱟᱠᱟᱱᱟ᱾ ᱟᱢᱟᱜ ᱨᱟᱦᱟ ᱟᱲᱟᱝ ᱛᱮᱜᱮ ᱤᱧ ᱫᱩᱧ ᱢᱳᱦᱱᱤᱭᱟ ᱠᱟᱱᱟ᱾ ᱟᱭᱥᱯᱟ ᱯᱨᱮᱥᱤᱰᱮᱱᱴ ᱨᱚᱢᱮᱥ ᱦᱟᱸᱥᱫᱟ ᱛᱤᱠᱤᱱ ᱦᱚᱸ ᱱᱚᱣᱟ ᱫᱩᱠ ᱵᱮᱲᱟ ᱨᱮ ᱥᱮᱴᱮᱨ ᱠᱤᱱ ᱛᱟᱦᱮᱸ ᱠᱟᱱᱟ ᱟᱨ ᱵᱟᱦᱟ ᱢᱟᱞᱟ ᱟᱨᱟᱣ ᱠᱟᱛᱮ ᱟᱹᱠᱤᱱᱟᱜ ᱥᱨᱟᱫᱷᱟᱧᱡᱚᱞᱤ ᱠᱤᱱ ᱮᱢ ᱠᱮᱜᱼᱟ᱾ ᱚᱞᱚᱜ ᱯᱟᱲᱦᱟᱣ ᱛᱟᱢ ᱥᱮᱬᱟ ᱜᱮᱭᱟ, ᱚᱞ ᱛᱮᱢᱟ ᱵᱟᱹᱧ ᱟᱸᱫᱷᱟ ᱞᱮᱱᱟ᱾ ᱨᱚᱲ ᱠᱚᱦᱚᱸ ᱛᱟᱢ ᱥᱤᱵᱤᱞ ᱜᱮᱭᱟ, ᱨᱚᱲ ᱛᱮᱦᱚᱸ ᱵᱟᱹᱧ ᱨᱤᱡᱷᱟᱹᱣ ᱞᱮᱱᱟ᱾ ᱚᱞᱚᱜ ᱯᱟᱲᱦᱟᱣ ᱛᱟᱢ ᱥᱮᱬᱟ ᱜᱮᱭᱟ, ᱚᱞ ᱛᱮᱢᱟ ᱵᱟᱹᱧ ᱟᱸᱫᱷᱟ ᱞᱮᱱᱟ᱾ ᱨᱚᱲ ᱠᱚᱦᱚᱸ ᱛᱟᱢ ᱥᱤᱵᱤᱞ ᱜᱮᱭᱟ, ᱨᱚᱲ ᱛᱮᱦᱚᱸ ᱵᱟᱹᱧ ᱨᱤᱡᱷᱟᱹᱣ ᱞᱮᱱᱟ᱾ ᱥᱟᱨᱟ ᱜᱷᱟᱱᱮ ᱥᱟᱨᱟ ᱵᱮᱲᱟ, ᱥᱟᱨᱟ ᱜᱷᱟᱱᱮ ᱥᱟᱨᱟ ᱵᱮᱲᱟ, ᱟᱢᱟᱜ ᱥᱮᱨᱮᱧᱤᱧ ᱟᱸᱡᱚᱢᱟ, ᱟᱢᱟᱜ ᱥᱮᱨᱮᱧᱤᱧ ᱟᱸᱡᱚᱢᱟ, ᱟᱢᱟᱜ ᱥᱮᱨᱮᱧ ᱟᱸᱡᱚᱢ ᱛᱮᱜᱮ ᱤᱧ ᱫᱩᱧ ᱯᱟᱜᱽᱞᱟ ᱟᱠᱟᱱᱟ᱾ ᱟᱢᱟᱜ ᱨᱟᱦᱟ ᱟᱲᱟᱝ ᱛᱮᱜᱮ ᱤᱧ ᱫᱩᱧ ᱢᱳᱦᱱᱤᱭᱟ ᱠᱟᱱᱟ᱾ ᱟᱢᱟᱜ ᱥᱮᱨᱮᱧ ᱟᱸᱡᱚᱢ ᱛᱮᱜᱮ ᱤᱧ ᱫᱩᱧ ᱯᱟᱜᱽᱞᱟ ᱟᱠᱟᱱᱟ᱾ ᱜᱚᱴᱟ ᱥᱳᱥᱟᱞ ᱢᱤᱰᱤᱭᱟ ᱨᱮ ᱵᱚᱥᱮᱱ ᱢᱩᱨᱢᱩ ᱛᱤᱠᱤᱱᱟᱜ ᱜᱚᱡ ᱜᱩᱨ ᱠᱷᱚᱵᱚᱨ ᱟᱸᱡᱚᱢ ᱛᱮ ᱩᱱᱠᱤᱱ ᱨᱮᱱ ᱯᱷᱮᱱᱥ ᱟᱨ ᱥᱟᱱᱟᱢ ᱫᱤᱥᱚᱢ ᱦᱚᱲ ᱠᱚ ᱟᱹᱰᱤ ᱠᱚ ᱫᱩᱠ ᱮᱱᱟ ᱟᱨ ᱯᱷᱮᱥᱵᱩᱠ ᱫᱟᱨᱟᱭ ᱛᱮ, ᱤᱭᱩᱴᱩᱵᱽ ᱫᱟᱨᱟᱭ ᱛᱮ ᱟᱠᱚᱣᱟᱜ ᱫᱩᱠ ᱠᱚ ᱥᱚᱫᱚᱨ ᱠᱮᱫᱟ᱾ ᱥᱟᱹᱨᱤᱜᱮ ᱩᱱᱠᱤᱱ ᱫᱚ ᱟᱹᱰᱤ ᱧᱩᱛᱩᱢᱟᱱ ᱟᱨ ᱟᱹᱰᱤ ᱱᱟᱯᱟᱭ ᱥᱤᱝᱜᱟᱨ ᱠᱤᱱ ᱛᱟᱦᱮᱸ ᱠᱟᱱᱟ᱾ ᱟᱨᱦᱚᱸ ᱟᱥᱟ ᱛᱟᱦᱮᱸ ᱠᱟᱱᱟ ᱱᱩᱠᱤᱱᱟᱜ ᱨᱟᱦᱟ ᱟᱵᱚ ᱥᱟᱢᱟᱝ ᱨᱮ ᱱᱚᱝᱠᱟ ᱜᱮ ᱛᱟᱨᱠᱚᱜᱼᱢᱟ, ᱢᱮᱱᱠᱷᱟᱱ ᱩᱱᱠᱤᱱ ᱱᱤᱛᱚᱜ ᱟᱵᱚ ᱛᱟᱞᱟᱨᱮ ᱵᱟᱹᱱᱩᱜ ᱠᱤᱱᱟ᱾ ᱪᱟᱸᱫᱚ ᱟᱞᱚᱢ ᱟᱸᱜᱟᱭ ᱱᱚᱣᱟ ᱛᱮᱨᱫᱮ, ᱤᱧ ᱢᱟ ᱢᱤᱱᱟᱹᱧ ᱜᱟᱛᱮ ᱥᱟᱞᱟᱜ ᱥᱟᱶᱨᱮ᱾ ᱪᱟᱸᱫᱚ ᱟᱞᱚᱢ ᱟᱸᱜᱟᱭ ᱱᱚᱣᱟ ᱛᱮᱨᱫᱮ, ᱤᱧ ᱢᱟ ᱢᱤᱱᱟᱹᱧ ᱜᱟᱛᱮ ᱥᱟᱞᱟᱜ ᱥᱟᱶᱨᱮ᱾ ᱠᱟᱛᱷᱟ ᱵᱟᱭ ᱛᱚᱯᱟᱜ ᱟᱠᱟᱱᱟ, ᱫᱩᱯᱩᱞᱟᱹᱲ ᱥᱟᱹᱨᱫᱤ ᱟᱠᱟᱱᱟ᱾ ᱠᱟᱛᱷᱟ ᱵᱟᱭ ᱛᱚᱯᱟᱜ ᱟᱠᱟᱱᱟ, ᱫᱩᱯᱩᱞᱟᱹᱲ ᱥᱟᱹᱨᱫᱤ ᱟᱠᱟᱱᱟ᱾ ᱯᱷᱩᱴᱟᱹᱣ ᱵᱟᱦᱟ ᱞᱮᱠᱟᱢ ᱧᱮᱞᱚᱜ ᱠᱟᱱ, ᱟᱢ ᱨᱮᱜᱮ ᱢᱚᱱᱮ ᱛᱤᱧ ᱢᱟ ᱫᱤᱣᱟᱱᱟᱭᱮᱱ᱾ ᱯᱷᱩᱴᱟᱹᱣ ᱵᱟᱦᱟ ᱞᱮᱠᱟᱢ ᱧᱮᱞᱚᱜ ᱠᱟᱱ, ᱟᱢ ᱨᱮᱜᱮ ᱢᱚᱱᱮ ᱛᱤᱧ ᱢᱟ ᱫᱤᱣᱟᱱᱟᱭᱮᱱ᱾ ᱮ ᱵᱩᱰᱤ ᱨᱮ᱾ ᱤᱧ ᱢᱟᱧ ᱡᱷᱟᱹᱞᱤᱭᱮᱱᱟ ᱫᱩᱞᱟᱹᱲ ᱡᱟᱞᱟ ᱨᱮ, ᱥᱟᱹᱨᱤ ᱮ ᱵᱩᱰᱤ ᱨᱮ᱾ ᱤᱧ ᱢᱟᱧ ᱡᱷᱟᱹᱞᱤᱭᱮᱱᱟ ᱫᱩᱞᱟᱹᱲ ᱡᱟᱞᱟ ᱨᱮ᱾ ᱟᱞᱟᱜᱽ ᱡᱟᱹᱲᱤ ᱱᱟᱹᱲᱤ ᱞᱮᱠᱟ ᱢᱚᱱᱮ ᱫᱚ ᱟᱢ ᱨᱮ ᱛᱚᱯᱚᱞ ᱟᱠᱟᱱᱟ᱾ ᱵᱟᱱ ᱜᱟᱰᱟ ᱵᱟᱹᱞᱤ ᱞᱮᱠᱟ ᱡᱤᱣᱤ ᱦᱚᱸ ᱟᱢ ᱨᱮ ᱛᱟᱹᱯᱩᱜ ᱟᱠᱟᱱᱟ᱾ ᱫᱩᱞᱟᱹᱲ ᱨᱮᱱᱟᱜ ᱯᱚᱦᱟᱰ ᱨᱮ ᱢᱚᱱᱮ ᱦᱚᱸ ᱟᱢ ᱨᱮ ᱵᱟᱸᱫᱟ ᱟᱠᱟᱱᱟ᱾ ᱟᱢ ᱥᱚᱦᱟᱜ ᱥᱤᱵᱤᱞ ᱨᱚᱲ ᱛᱮ ᱡᱤᱣᱤ ᱦᱚᱸ ᱟᱢ ᱨᱮ ᱪᱷᱟᱸᱫᱟ ᱟᱠᱟᱱᱟ᱾ ᱱᱚᱣᱟ ᱢᱚᱱᱮ ᱤᱧᱟᱜ ᱟᱞᱚᱢ ᱛᱚᱯᱟᱜ ᱛᱤᱧᱟ᱾ ᱪᱷᱟᱸᱫᱟ ᱟᱠᱟᱱ ᱡᱤᱣᱤ ᱟᱞᱚᱢ ᱪᱷᱟᱰᱟᱣ ᱛᱤᱧᱟ᱾ ᱫᱮᱞᱟ ᱜᱟᱛᱮ ᱫᱮᱞᱟ ᱢᱚᱱᱮ ᱞᱟᱝ ᱜᱚᱴᱟᱭᱟ᱾ ᱫᱮᱞᱟ ᱜᱟᱛᱮ ᱫᱮᱞᱟ ᱡᱤᱣᱤ ᱞᱟᱝ ᱡᱚᱲᱟᱣᱟ᱾ ᱞᱤᱢᱵᱤ ᱫᱟᱨᱮ ᱞᱮᱠᱟ ᱮ ᱢᱟᱹᱭ ᱠᱩᱲᱤᱢ ᱦᱟᱨᱟᱭᱮᱱ, ᱦᱟᱨᱟᱭᱮᱱ, ᱦᱟᱨᱟᱭᱮᱱ᱾ ᱦᱟᱭ ᱠᱩᱞᱢᱤ ᱫᱟᱨᱮ ᱞᱮᱠᱟ ᱮ ᱢᱟᱹᱭ ᱠᱩᱲᱤᱢ ᱦᱟᱨᱟᱭᱮᱱ᱾ ᱰᱟᱺᱜᱩᱣᱟᱹ ᱠᱚᱲᱟ ᱠᱚᱭᱤᱡ ᱢᱟᱥᱮ ᱪᱟᱨᱟᱢ ᱵᱮᱱᱟᱣᱮᱱ᱾ ᱠᱩᱞᱢᱤ ᱫᱟᱨᱮ ᱞᱮᱠᱟ ᱮ ᱢᱟᱹᱭ ᱠᱩᱲᱤᱢ ᱦᱟᱨᱟᱭᱮᱱ᱾ ᱰᱟᱺᱜᱩᱣᱟᱹ ᱠᱚᱲᱟ ᱠᱚᱭᱤᱡ ᱢᱟᱥᱮ ᱪᱟᱨᱟᱢ ᱵᱮᱱᱟᱣᱮᱱ᱾ ᱢᱚᱱᱮ ᱫᱩᱧ ᱛᱮᱨᱟᱝ ᱞᱮᱱ ᱵᱩᱞᱟᱹᱝ ᱥᱟᱨ ᱛᱮ, ᱫᱩᱞᱟᱹᱲ ᱫᱚ ᱜᱟᱵᱟᱣᱮᱱ ᱵᱤᱱᱟᱹ ᱛᱟᱨ ᱛᱮ᱾ ᱢᱚᱱᱮ ᱫᱩᱧ ᱛᱮᱨᱟᱝ ᱞᱮᱱ ᱵᱩᱞᱟᱹᱝ ᱥᱟᱨ ᱛᱮ, ᱫᱩᱞᱟᱹᱲ ᱫᱚ ᱜᱟᱵᱟᱣᱮᱱ ᱵᱤᱱᱟᱹ ᱛᱟᱨ ᱛᱮ᱾ ᱟᱢᱟᱜ ᱥᱮᱨᱮᱧ ᱟᱸᱡᱚᱢ ᱛᱮᱜᱮ ᱤᱧ ᱫᱩᱧ ᱯᱟᱜᱚᱞ ᱟᱠᱟᱱᱟ᱾ ᱟᱢᱟᱜ ᱨᱟᱦᱟ ᱟᱲᱟᱝ ᱛᱮᱜᱮ ᱤᱧ ᱫᱩᱧ ᱢᱳᱦᱱᱤᱭᱟ ᱠᱟᱱᱟ᱾ ᱪᱮᱫ ᱪᱚ ᱤᱧ ᱫᱩᱧ